ᱯᱩᱭᱞᱩ ᱨᱮ ᱥᱟᱱᱟᱢ ᱠᱚ ᱡᱚᱦᱟᱨ᱾ ᱱᱤᱛ ᱢᱤᱫ ᱟᱹᱰᱤ ᱫᱩᱠᱷᱟᱹᱫ ᱠᱷᱚᱵᱚᱨ ᱥᱟᱢᱟᱝ ᱨᱮ ᱦᱤᱡᱩᱜ ᱠᱟᱱᱟ, ᱡᱟᱦᱟᱸ ᱞᱮᱠᱟ ᱫᱚ ᱨᱟᱢ ᱢᱟᱱᱰᱤ, ᱡᱟᱦᱟᱸ ᱫᱚ ᱟᱭᱢᱟ ᱦᱚᱲ ᱵᱚᱱ ᱴᱷᱤᱠᱟᱹᱭᱟ, ᱪᱮᱫᱟᱜ ᱥᱮ ᱥᱟᱱᱛᱟᱲ ᱤᱱᱰᱟᱥᱴᱨᱤ ᱨᱤᱱᱤᱡ ᱢᱤᱫ ᱯᱚᱯᱩᱞᱟᱨ ᱥᱤᱝᱜᱟᱨ ᱥᱮ ᱢᱤᱫ ᱟᱹᱰᱤ ᱵᱮᱥ ᱥᱤᱝᱜᱟᱨ ᱛᱟᱦᱮᱸ ᱠᱟᱱᱟᱭ᱾ ᱚᱱᱟ ᱥᱟᱶᱛᱮ ᱢᱟᱡᱷᱮ ᱢᱟᱡᱷᱮ ᱥᱟᱶᱛᱟ ᱥᱚᱢᱟᱡᱽ ᱤᱫᱤ ᱠᱟᱛᱮ ᱢᱤᱫ ᱵᱟᱨ ᱱᱟᱯᱟᱭ ᱱᱟᱯᱟᱭ ᱢᱮᱥᱮᱡᱽ ᱦᱚᱸᱭ ᱥᱚᱫᱚᱨ ᱵᱟᱲᱟ ᱟᱠᱟᱫᱟᱭ᱾ ᱚᱱᱟ ᱥᱟᱶᱛᱮ ᱱᱟᱯᱟᱭ ᱱᱟᱯᱟᱭ ᱮᱞᱵᱟᱢ ᱠᱚᱦᱚᱸᱭ ᱮᱢ ᱟᱠᱟᱫᱟᱭ᱾ ᱛᱚ ᱱᱤᱛ ᱠᱷᱚᱵᱚᱨ ᱦᱤᱡᱩᱜ ᱠᱟᱱᱟ ᱡᱮ ᱨᱟᱢ ᱢᱟᱱᱰᱤ ᱡᱟᱦᱟᱸ ᱵᱟᱵᱟᱭ ᱛᱟᱦᱮᱸ ᱠᱟᱱᱟᱭ, ᱩᱱᱤ ᱱᱤᱛ ᱱᱚᱣᱟ ᱫᱷᱩᱲᱤ ᱫᱷᱟᱹᱨᱛᱤ ᱠᱷᱚᱱᱟᱜ ᱥᱟᱦᱟ ᱥᱟᱺᱜᱤᱧ ᱛᱮ ᱪᱟᱞᱟᱣᱮᱱᱟᱭ ᱥᱮ ᱵᱚᱸᱜᱟ ᱛᱟᱞᱟᱭᱮᱱᱟᱭ, ᱡᱟᱦᱟᱸ ᱫᱚ ᱵᱚᱸᱜᱟ ᱫᱤᱥᱚᱢ ᱛᱮ ᱪᱟᱞᱟᱣᱮᱱᱟᱭ᱾ ᱛᱚ ᱱᱚᱣᱟ ᱠᱚ ᱤᱫᱤ ᱠᱟᱛᱮ ᱜᱮ ᱡᱟᱦᱟᱸ ᱫᱚ ᱨᱟᱢ ᱢᱟᱱᱰᱤ ᱟᱡᱟᱜ ᱯᱷᱮᱥᱵᱩᱠ ᱨᱮ ᱢᱤᱫ ᱮ ᱯᱳᱥᱴ ᱟᱠᱟᱫᱟᱭ, ᱡᱟᱦᱟᱸ ᱫᱚ ᱱᱤᱛ ᱟᱵᱚ ᱥᱠᱨᱤᱱ ᱨᱮᱵᱚᱱ ᱧᱮᱞ ᱫᱟᱲᱮᱭᱟᱜ ᱠᱟᱱᱟ, ᱡᱟᱦᱟᱸ ᱨᱮᱫᱚᱭ ᱚᱞ ᱟᱠᱟᱫᱟᱭ, "ᱢᱤᱥ ᱭᱩ ᱯᱟᱯᱟ᱾" ᱛᱚ ᱟᱵᱚ ᱛᱚᱨᱚᱯ ᱠᱷᱚᱱᱟᱜ ᱫᱚ ᱱᱩᱱᱟᱹᱜ ᱜᱮᱵᱚᱱ ᱢᱮᱱᱟ ᱡᱮ ᱥᱚᱨᱚᱜᱽᱯᱩᱨᱤ ᱢᱚᱧᱪᱚᱯᱩᱨᱤ ᱨᱮ ᱟᱡᱟᱜ ᱟᱛᱢᱟ ᱛᱟᱭ ᱱᱟᱭᱛᱮ ᱱᱟᱯᱟᱭ ᱛᱮ ᱛᱟᱦᱮᱸ ᱠᱚᱜ ᱛᱟᱭ ᱢᱟ᱾ ᱪᱮᱫᱟᱜ ᱥᱮ ᱟᱵᱚᱱᱟᱜ ᱢᱤᱫᱴᱟᱝ ᱯᱨᱟᱠᱨᱤᱛᱤᱠ ᱨᱮᱱᱟᱜ ᱱᱤᱭᱚᱢ ᱠᱟᱱᱟ, ᱡᱟᱦᱟᱸ ᱫᱚ ᱢᱤᱫ ᱫᱤᱱ ᱦᱤᱞᱳᱜ ᱟᱵᱚᱱ ᱦᱤᱡᱩᱜᱼᱟ ᱱᱚᱣᱟ ᱫᱷᱩᱲᱤ ᱫᱷᱟᱹᱨᱛᱤ ᱨᱮ ᱟᱨ ᱢᱤᱫ ᱫᱤᱱ ᱦᱤᱞᱳᱜ ᱥᱮᱱ ᱦᱩᱭᱩᱜ ᱛᱟᱵᱚᱱᱟ᱾ ᱮᱱᱠᱷᱟᱱ ᱥᱟᱱᱟᱢ ᱠᱚᱜᱮ ᱠᱚᱢᱮᱱᱴ ᱛᱟᱞᱟᱛᱮ, ᱚᱱᱟ ᱥᱟᱶᱛᱮ ᱟᱡ ᱢᱮᱥᱮᱡᱽ ᱛᱟᱞᱟ ᱛᱮᱦᱚᱸ ᱵᱟᱲᱟᱭ ᱦᱚᱪᱚᱭᱮ ᱛᱟᱵᱚᱱ ᱯᱮ ᱡᱮ ᱫᱩᱠ ᱢᱩᱦᱤᱢ ᱦᱤᱡᱩᱜ ᱜᱮᱭᱟ, ᱥᱩᱠ ᱢᱩᱦᱤᱢ ᱦᱚᱸ ᱦᱤᱡᱩᱜ ᱜᱮᱭᱟ᱾ ᱮᱱᱠᱷᱟᱱ ᱱᱚᱣᱟ ᱜᱮᱞᱮ ᱱᱮᱦᱚᱨᱚᱜᱼᱟ ᱥᱟᱱᱟᱢ ᱠᱚᱛᱮ, ᱡᱮᱱᱚ ᱨᱟᱢ ᱢᱟᱱᱰᱤ ᱵᱟᱵᱟ ᱟᱵᱚ ᱦᱚᱸ ᱵᱟᱵᱟ ᱥᱚᱢᱟᱱ ᱠᱟᱱᱟᱭ, ᱮᱱᱠᱷᱟᱱ ᱩᱱᱤ ᱦᱚᱸ ᱥᱚᱨᱚᱜᱽᱯᱩᱨᱤ ᱢᱚᱧᱪᱚᱯᱩᱨᱤ ᱨᱮ ᱱᱟᱭᱛᱮ ᱱᱟᱯᱟᱭ ᱛᱮ ᱛᱟᱦᱮᱸ ᱠᱚᱜ ᱢᱟᱭ᱾ ᱮᱱᱠᱷᱟᱱ ᱱᱚᱣᱟ ᱠᱚ ᱤᱫᱤ ᱠᱟᱛᱮᱫ ᱟᱯᱮ ᱠᱚᱣᱟᱜ ᱪᱮᱫ ᱫᱤᱥ ᱦᱩᱫᱤᱥ ᱱᱚᱝᱠᱟᱱᱟᱜ ᱫᱩᱠ ᱢᱩᱦᱤᱢ ᱨᱮ ᱚᱵᱚᱥᱥᱳᱭ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱡᱚᱦᱟᱨ᱾